ᱨᱚᱜᱷᱩᱱᱟᱛᱷ ᱢᱩᱨᱢᱩ ᱢᱟᱨᱟᱝ ᱜᱚᱢᱠᱮ, ᱦᱚᱲ ᱦᱚᱯᱚᱱᱟᱜ ᱪᱤᱠᱤ ᱚᱞ ᱠᱮᱫ᱾ ᱠᱷᱟᱫᱤ ᱠᱤᱪᱨᱤᱡ ᱛᱮᱵᱚᱱ ᱵᱟᱸᱫᱤ, ᱢᱮᱱ ᱞᱮᱫᱟᱭ ᱢᱚᱦᱟᱛᱢᱟ ᱜᱟᱱᱫᱷᱤ᱾ ᱵᱷᱟᱨᱚᱛ ᱫᱤᱥᱚᱢ ᱡᱤᱱᱫᱟᱵᱟᱫ, ᱵᱷᱟᱨᱚᱛ ᱫᱤᱥᱚᱢ ᱡᱤᱱᱫᱟᱵᱟᱫ᱾ ᱤᱧ ᱫᱚ ᱠᱚᱨᱱᱮᱞᱤᱭᱟᱥ ᱢᱟᱨᱟᱱᱰᱤ, ᱨᱟᱡᱽᱱᱤᱛᱤ ᱫᱚᱞ ᱨᱮᱭᱟᱜ ᱟᱹᱫᱤᱵᱟᱹᱥᱤ ᱥᱮᱞ ᱨᱮᱱ ᱥᱚᱵᱷᱟᱯᱚᱛᱤ᱾ ᱤᱧ ᱫᱚ BPF ᱨᱟᱡᱽᱱᱤᱛᱤ ᱫᱚᱞ ᱦᱚᱛᱮᱛᱮ ᱪᱟᱞᱟᱣᱮᱱ 4 ᱛᱟᱹᱨᱤᱠᱷ ᱱᱤᱭᱟᱹ ᱪᱟᱸᱫᱳ ᱨᱮᱭᱟᱜ ᱜᱮ ᱠᱮᱱᱫᱨᱤᱭᱚ ᱥᱚᱢᱤᱛᱤ ᱨᱮ ᱢᱤᱫᱴᱮᱱ ᱥᱤᱫᱽᱫᱷᱟᱱᱛᱚ ᱜᱨᱚᱦᱚᱱ ᱞᱮᱱᱟ ᱡᱮ ᱱᱚᱣᱟ BTC ᱮᱞᱟᱠᱟ ᱨᱮ ᱫᱤᱱ ᱫᱤᱱ ᱛᱮ ᱚᱥᱟᱱᱛᱤ ᱫᱚ ᱵᱟᱲᱦᱟᱣ ᱤᱫᱤᱜ ᱠᱟᱱᱟ᱾ ᱟᱨ ᱚᱱᱟ ᱤᱭᱟᱹ ᱛᱮᱜᱮ BPF ᱨᱟᱡᱽᱱᱳᱭᱛᱤᱠ ᱫᱚᱞ ᱫᱚ ᱠᱮᱱᱫᱨᱤᱭᱚ ᱥᱚᱢᱤᱛᱤ ᱨᱮᱭᱟᱜ ᱚᱫᱷᱤᱵᱮᱥᱚᱱ ᱨᱮ ᱱᱚᱣᱟ ᱥᱤᱫᱽᱫᱷᱟᱱᱛᱚᱭ ᱦᱟᱛᱟᱣ ᱠᱮᱫᱟ ᱡᱮ ᱯᱨᱚᱛᱮᱠ ᱵᱞᱚᱠ ᱠᱚᱢᱤᱴᱤ, BPF ᱫᱚᱞ ᱨᱮᱭᱟᱜ ᱯᱨᱚᱛᱮᱠ ᱵᱞᱚᱠ ᱠᱚᱢᱤᱴᱤ ᱨᱮ ᱚᱠᱟᱴᱟᱜ ᱫᱚ BTC ᱥᱚᱢᱚᱥᱴᱤ ᱦᱤᱥᱟᱹᱵ ᱛᱮ ᱵᱮᱱᱟᱣ ᱟᱠᱟᱱ, ᱚᱱᱟ ᱥᱚᱢᱚᱥᱴᱤ ᱨᱮ ᱥᱮᱱ ᱠᱟᱛᱮ ᱥᱩᱞᱩᱠ ᱟᱨ ᱢᱤᱫ ᱢᱚᱛᱚ ᱟᱨ ᱞᱟᱦᱟᱱᱛᱤ ᱵᱟᱵᱚᱫ ᱨᱮ ᱨᱮᱞᱤ ᱦᱩᱭᱩᱜᱼᱟ ᱟᱨ ᱡᱚᱱᱚᱡᱟᱜᱚᱨᱚᱱ ᱥᱚᱵᱷᱟ ᱦᱩᱭ ᱦᱚᱪᱚᱭᱟ ᱢᱮᱱᱛᱮ ᱚᱱᱠᱟᱱᱟᱜ BPF ᱨᱟᱡᱽᱱᱳᱭᱛᱤᱠ ᱫᱚᱞ ᱫᱚ ᱥᱤᱫᱽᱫᱷᱟᱱᱛᱚᱭ ᱦᱟᱛᱟᱣ ᱠᱮᱫᱟ᱾ ᱟᱨ ᱚᱱᱟ ᱨᱮᱭᱟᱜ ᱯᱚᱫᱚᱠᱷᱮᱯ ᱞᱮᱠᱟ ᱛᱮᱜᱮ ᱛᱮᱦᱮᱧ ᱱᱚᱣᱟ ᱥᱤᱨᱟᱝ ᱫᱩᱣᱟᱨ ᱵᱞᱚᱠ ᱠᱚᱢᱤᱴᱤ ᱚᱱᱛᱚᱨᱜᱚᱛᱚ ᱨᱮ ᱚᱱᱟ ᱨᱮᱞᱤ ᱦᱩᱭᱮᱱᱟ᱾ ᱟᱨ ᱱᱤᱛᱚᱜ ᱫᱚ ᱱᱚᱣᱟ ᱡᱚᱱᱚᱡᱟᱜᱚᱨᱚᱱ ᱥᱚᱵᱷᱟ ᱪᱟᱞᱟᱜ ᱠᱟᱱᱟ᱾ BPF ᱨᱟᱡᱽᱱᱳᱭᱛᱤᱠ ᱫᱚᱞ ᱫᱚᱭ ᱚᱱᱩᱵᱷᱚᱵ ᱠᱟᱜᱼᱟ, ᱧᱮᱞ ᱠᱮᱫᱟᱭ ᱡᱮ BTC ᱮᱞᱟᱠᱟ ᱨᱮᱱ ᱦᱚᱲ ᱵᱤᱵᱷᱤᱱᱱᱚ ᱫᱷᱟᱨᱟᱛᱮ ᱟᱹᱰᱤ ᱚᱥᱟᱱᱛᱤ ᱨᱮ ᱢᱮᱱᱟᱜ ᱠᱚᱣᱟ, ᱵᱤᱵᱷᱤᱱᱱᱚ ᱵᱟᱦᱟᱱᱟ ᱠᱟᱛᱮ ᱩᱱᱠᱩ ᱠᱚ ᱚᱥᱟᱱᱛᱤ ᱟᱠᱟᱱᱟ᱾ ᱢᱤᱫ ᱢᱟᱵᱚᱱ ᱧᱮᱞᱮᱫ ᱠᱟᱱᱟ, ᱩᱪᱪᱷᱮᱫ ᱚᱵᱷᱤᱡᱟᱱ ᱪᱟᱞᱟᱜ ᱠᱟᱱᱟ᱾ ᱵᱟᱲᱟᱭ ᱧᱟᱢᱚᱜ ᱠᱟᱱᱟ ᱵᱟᱝᱢᱟ ᱵᱤᱨ ᱦᱟᱥᱟ ᱨᱮ ᱢᱮᱱᱟᱜ ᱠᱚᱣᱟ, ᱚᱱᱟ ᱠᱟᱨᱚᱱ ᱛᱮ ᱩᱱᱠᱩ ᱠᱚ ᱩᱪᱪᱷᱮᱫᱮᱫ ᱠᱚᱣᱟ᱾ ᱢᱮᱱᱠᱷᱟᱱ ᱢᱤᱫ ᱚᱠᱛᱮ ᱨᱮ ᱚᱱᱟ ᱠᱚ ᱡᱟᱭᱜᱟ ᱨᱮ BTC ᱥᱚᱨᱠᱟᱨ ᱫᱚ ᱩᱱᱠᱩ ᱠᱚ ᱦᱚᱲ ᱯᱟᱴᱴᱟᱭ ᱮᱢᱟ ᱠᱚ ᱛᱟᱦᱮᱸ᱾ ᱡᱟᱹᱨᱩᱲ ᱜᱮ ᱢᱚᱡᱽ ᱟᱹᱨᱤᱵᱟᱸᱫᱤ ᱠᱟᱛᱮ ᱚᱸᱰᱮ ᱯᱟᱴᱴᱟᱭ ᱮᱢᱟ ᱠᱚ ᱛᱟᱦᱮᱸ ᱠᱟᱱᱟ᱾ ᱢᱮᱱᱠᱷᱟᱱ ᱟᱭᱢᱟ ᱦᱚᱲ ᱴᱷᱮᱱ ᱠᱷᱚᱱ ᱜᱮ ᱵᱟᱰᱟᱭᱚᱜ ᱠᱟᱱᱟ, ᱱᱤᱛᱚᱜ ᱚᱱᱟ ᱯᱟᱴᱴᱟ ᱫᱚᱠᱚ ᱠᱚᱭ ᱨᱩᱣᱟᱹᱲᱮᱫ ᱠᱚ ᱠᱟᱱᱟ ᱟᱨ ᱚᱱᱟ ᱠᱚ ᱡᱟᱭᱜᱟ ᱨᱮ ᱩᱪᱪᱷᱮᱫ ᱞᱟᱹᱜᱤᱫ ᱠᱚ ᱡᱳᱡᱟᱭᱟ᱾ ᱥᱳ, ᱚᱱᱟ ᱤᱭᱟᱹᱛᱮ, ᱚᱱᱟ ᱞᱟᱹᱜᱤᱫ ᱛᱮ ᱯᱟᱵᱽᱞᱤᱠ ᱠᱚ ᱥᱚᱸᱜᱮ ᱛᱮ ᱛᱤᱸᱜᱩ ᱞᱟᱹᱜᱤᱫ BPF ᱨᱟᱡᱽᱱᱳᱭᱛᱤᱠ ᱫᱚᱞ ᱫᱚ ᱞᱟᱦᱟ ᱦᱮᱡ ᱠᱟᱱᱟ᱾ ᱟᱨ BPF ᱨᱟᱡᱽᱱᱳᱭᱛᱤᱠ ᱫᱚᱞ ᱫᱚ ᱚᱱᱟ ᱠᱚ ᱩᱪᱪᱷᱮᱫ ᱚᱵᱷᱤᱡᱟᱱᱮ ᱦᱚᱱᱟᱭᱮ ᱮᱢᱮᱫ ᱠᱟᱱᱟ᱾ ᱡᱟᱹᱨᱩᱲ ᱢᱮᱱᱟᱜ ᱜᱮᱭᱟ ᱯᱷᱚᱨᱮᱥᱴ ᱞᱮᱱᱰ ᱵᱟᱧᱪᱟᱣ ᱨᱮᱭᱟᱜ, ᱢᱮᱱᱠᱷᱟᱱ ᱚᱱᱟ ᱯᱷᱚᱨᱮᱥᱴ ᱞᱮᱱᱰ ᱵᱟᱧᱪᱟᱣ ᱞᱟᱹᱜᱤᱫ ᱛᱮ ᱮᱴᱟᱜ ᱯᱚᱱᱛᱷᱟ ᱦᱚᱸ ᱦᱟᱛᱟᱣ ᱫᱟᱲᱮᱭᱟᱜᱼᱟ᱾ ᱱᱤᱛ ᱨᱮᱱ ᱥᱚᱨᱠᱟᱨ ᱮᱴᱟᱜ ᱯᱚᱱᱛᱷᱟ ᱦᱚᱸᱭ ᱦᱟᱛᱟᱣ ᱫᱟᱲᱮᱭᱟᱜᱼᱟ᱾ ᱢᱮᱱᱠᱷᱟᱱ ᱚᱠᱟ ᱠᱚ ᱡᱟᱭᱜᱟ ᱨᱮ ᱯᱟᱴᱴᱟ ᱠᱚ ᱮᱢ ᱦᱚᱪᱚ ᱟᱠᱟᱫ, ᱩᱱᱠᱩ ᱫᱚ ᱚᱱᱟ ᱠᱚᱭ ᱨᱩᱣᱟᱹᱲ ᱠᱚᱫᱚ ᱴᱷᱤᱠ ᱵᱟᱝ ᱦᱩᱭᱩᱜ ᱠᱟᱱᱟ ᱢᱮᱱ ᱠᱟᱛᱮ BPF ᱨᱟᱡᱽᱱᱳᱭᱛᱤᱠ ᱫᱚᱞ ᱫᱚᱭ ᱦᱩᱫᱤᱥᱮᱫ ᱠᱟᱱᱟ᱾ ᱟᱨ ᱚᱱᱟ ᱤᱭᱟᱹᱛᱮ ᱦᱚᱲ ᱠᱚ ᱚᱠᱟᱴᱟᱜ ᱵᱷᱚᱭ ᱵᱷᱤᱛᱤᱨ ᱨᱮ ᱢᱮᱱᱟᱜ ᱠᱚᱣᱟ, ᱵᱚᱛᱚᱨ ᱨᱮ ᱢᱮᱱᱟᱜ ᱠᱚᱣᱟ, ᱚᱱᱟ ᱵᱚᱛᱚᱨ ᱠᱷᱚᱱ ᱥᱟᱱᱛᱚᱱᱟ ᱮᱢᱟ ᱠᱚ ᱞᱟᱹᱜᱤᱫ BPF ᱨᱟᱡᱽᱱᱳᱭᱛᱤᱠ ᱫᱚᱞ ᱫᱚ ᱞᱟᱦᱟ ᱦᱮᱡ ᱟᱠᱟᱱᱟ᱾ ᱵᱚᱛᱚᱨᱚᱜ ᱵᱟᱝ ᱡᱟᱹᱨᱩᱲᱟ᱾ ᱟᱨ ᱚᱞᱨᱮᱰᱤ BPF ᱯᱨᱚᱫᱷᱟᱱ ᱥᱮ BTC ᱨᱮᱱ ᱯᱨᱟᱠᱛᱚᱱ ᱪᱤᱯ ᱦᱟᱜᱽᱨᱟᱢᱟ ᱢᱚᱦᱤᱞᱟᱨᱤ ᱥᱟᱨ ᱫᱚ ᱮ ᱢᱮᱱ ᱟᱠᱟᱫᱼᱟ ᱡᱮ ᱱᱤᱛᱚᱜ ᱡᱩᱫᱤ ᱦᱚᱸᱠᱚ ᱩᱪᱪᱷᱮᱫ ᱠᱚ ᱨᱮᱦᱚᱸ, ᱛᱤᱱᱨᱮ BPF ᱥᱚᱨᱠᱟᱨ ᱦᱤᱡᱩᱜᱼᱟ, ᱩᱱ ᱚᱠᱛᱮ ᱨᱮ BTC government ᱥᱮ ᱦᱟᱜᱽᱨᱟᱢᱟ ᱢᱚᱦᱤᱞᱟᱨᱤ ᱟᱹᱭᱩᱨ ᱨᱮ ᱚᱠᱟᱴᱟᱜ ᱥᱚᱨᱠᱟᱨ ᱦᱩᱭᱩᱜᱼᱟ, ᱚᱱᱟ ᱥᱚᱨᱠᱟᱨ ᱨᱮ ᱠᱷᱚᱱ ᱩᱱᱠᱩ ᱠᱚ ᱦᱚᱲ ᱞᱟᱹᱜᱤᱫ ᱢᱚᱡᱽ ᱵᱚᱱᱫᱳᱵᱚᱥᱛ ᱮ ᱦᱟᱛᱟᱣᱟ, ᱢᱚᱡᱽ ᱵᱮᱵᱚᱥᱛᱷᱟᱭ ᱦᱟᱛᱟᱣᱟ᱾ ᱟᱨ ᱚᱱᱟ ᱤᱭᱟᱹᱛᱮ ᱦᱚᱲ ᱠᱚ ᱟᱹᱰᱤ ᱪᱤᱱᱛᱟᱹ ᱵᱟᱝ ᱡᱟᱹᱨᱩᱲᱟ ᱢᱮᱱ ᱠᱟᱛᱮ ᱩᱱᱤ ᱟᱥᱥᱟᱥᱚᱱᱮ ᱮᱢ ᱟᱠᱟᱫ ᱠᱚᱣᱟ᱾ ᱟᱨ ᱤᱧ ᱦᱚᱸ ᱛᱮᱦᱮᱧ ᱚᱱᱟᱧ ᱢᱮᱱᱮᱫ ᱠᱟᱱᱟ ᱡᱮ ᱦᱚᱲ ᱠᱚ ᱵᱟᱝ ᱵᱚᱛᱚᱨᱚᱜ ᱡᱟᱹᱨᱩᱲᱟ, ᱵᱟᱝ ᱵᱷᱟᱵᱽᱱᱟ ᱡᱟᱹᱨᱩᱲᱟ, ᱵᱟᱝ ᱪᱤᱱᱛᱟᱹ ᱡᱟᱹᱨᱩᱲᱟ᱾ ᱡᱩᱫᱤ BPF ᱥᱚᱨᱠᱟᱨ ᱮ ᱦᱮᱡ ᱞᱮᱱᱠᱷᱟᱱ 2025 ᱨᱮ ᱩᱱᱠᱩ ᱦᱚᱲ ᱞᱟᱹᱜᱤᱫ BPF ᱥᱚᱨᱠᱟᱨ ᱫᱚ ᱡᱟᱹᱨᱩᱲ ᱜᱮ ᱢᱚᱡᱽ ᱮ ᱦᱩᱫᱤᱥᱟ᱾ ᱱᱤᱭᱟᱹ ᱜᱮ᱾